ᱡᱚᱦᱟᱨ ᱜᱮ ᱜᱟᱛᱮ ᱠᱚ, ᱢᱤᱫᱴᱮᱡ 18 ᱥᱟᱞ ᱨᱮᱱ ᱥᱟᱱᱛᱷᱟᱞ ᱠᱚᱲᱟ ᱜᱤᱫᱽᱨᱟᱹ ᱵᱤᱧ ᱜᱮᱨ ᱛᱮ ᱡᱤᱣᱤ ᱪᱟᱞᱟᱣ ᱮᱱ ᱛᱟᱭᱟ᱾ ᱜᱟᱛᱮ ᱠᱚ, ᱱᱚᱣᱟ ᱜᱷᱟᱴᱱᱟ ᱚᱠᱟ ᱨᱮᱱᱟᱜ ᱠᱟᱱᱟ ᱟᱨ ᱪᱮᱫ ᱢᱟᱢᱞᱟ ᱛᱟᱦᱮᱸ ᱞᱮᱱᱟ, ᱪᱮᱫ ᱞᱮᱠᱟᱛᱮ ᱵᱤᱧ ᱩᱱᱤ ᱜᱮᱨ ᱠᱮᱫᱮᱭᱟ, ᱡᱚᱛᱚᱣᱟᱜ ᱡᱟᱱᱠᱟᱨᱤ ᱵᱚᱱ ᱵᱟᱲᱟᱭ ᱛᱟᱦᱮᱱᱟ ᱱᱚᱣᱟ ᱵᱷᱤᱰᱤᱭᱳ ᱨᱮ᱾ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱜᱟᱛᱮ ᱠᱚ, ᱡᱷᱟᱲᱠᱷᱚᱸᱰ ᱨᱮᱱᱟᱜ ᱜᱤᱨᱤᱰᱤ ᱡᱮᱞᱟ ᱟᱨ ᱜᱤᱨᱤᱰᱤ ᱡᱮᱞᱟ ᱨᱮᱱᱟᱜ ᱢᱤᱫᱴᱮᱡ ᱚᱱᱠᱟᱱᱟᱜ ᱥᱩᱫᱩᱨᱵᱚᱨᱛᱤ ᱮᱞᱟᱠᱟ, ᱡᱟᱦᱟᱸ ᱨᱮᱫᱚ ᱥᱤᱨᱤᱯ ᱟᱨ ᱥᱤᱨᱤᱯ ᱥᱟᱱᱛᱷᱟᱞ ᱟᱹᱫᱤᱵᱟᱹᱥᱤ ᱜᱮᱵᱚᱱ ᱛᱟᱦᱮᱱ ᱠᱟᱱᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ, ᱟᱵᱚ ᱥᱟᱱᱛᱷᱟᱞ ᱟᱹᱫᱤᱵᱟᱹᱥᱤ ᱫᱚ ᱡᱟᱫᱟ ᱠᱷᱚᱱ ᱡᱟᱫᱟ ᱵᱤᱨ ᱵᱩᱨᱩ ᱥᱟᱭᱤᱰ ᱨᱮᱜᱮ ᱵᱚᱱ ᱛᱟᱦᱮᱱᱟ᱾ ᱱᱚᱝᱠᱟ ᱜᱮ ᱥᱟᱱᱛᱷᱟᱞ ᱟᱛᱳ ᱛᱟᱦᱮᱸ ᱞᱮᱱᱟ, ᱧᱤᱫᱟᱹ ᱨᱮᱱᱟᱜ ᱥᱚᱢᱚᱭ ᱛᱟᱦᱮᱸ ᱞᱮᱱᱟ, ᱠᱟᱨᱤᱵ ᱞᱟᱜᱽᱵᱷᱟᱜᱽ 11:30 ᱵᱟᱡᱮᱜ ᱠᱟᱱ ᱛᱟᱦᱮᱱᱟ᱾ ᱟᱨ ᱩᱱᱤ ᱡᱟᱦᱟᱸ ᱠᱚᱲᱟ ᱜᱤᱫᱽᱨᱟᱹᱭ ᱛᱟᱦᱮᱸ ᱞᱮᱱᱟ 18 ᱥᱟᱞ ᱨᱮ, ᱩᱱᱤ ᱫᱚ ᱯᱟᱨᱠᱚᱢ ᱨᱮ ᱜᱤᱛᱤᱡ ᱠᱟᱱ ᱛᱟᱦᱮᱱᱟᱭ᱾ ᱜᱟᱛᱮ ᱠᱚ, ᱱᱤᱛᱚᱜ ᱟᱵᱚᱣᱟᱜ ᱡᱷᱟᱲᱠᱷᱚᱸᱰ ᱯᱨᱚᱫᱮᱥ ᱨᱮ ᱫᱟᱜ ᱡᱟᱹᱯᱩᱫ ᱥᱮᱴᱮᱨ ᱪᱩᱠᱟᱹᱣ ᱠᱟᱱᱟ ᱟᱨ ᱫᱟᱜ ᱫᱤᱱ ᱫᱚ ᱟᱹᱰᱤ ᱡᱟᱹᱥᱛᱤ ᱵᱚᱛᱚᱨᱟᱱ ᱫᱤᱱ ᱛᱟᱦᱮᱱ ᱠᱟᱱᱟ, ᱪᱮᱫᱟᱜ ᱥᱮ ᱱᱚᱣᱟ ᱴᱟᱭᱤᱢ ᱨᱮ ᱥᱟᱱᱟᱢ ᱠᱷᱚᱱ ᱡᱟᱹᱥᱛᱤ ᱟᱜᱟᱨ ᱠᱷᱟᱛᱨᱟ ᱛᱟᱦᱮᱱ ᱠᱟᱱᱟ, ᱢᱮᱱᱠᱷᱟᱱ ᱵᱤᱧ ᱠᱤᱫᱤᱧᱟᱜ ᱢᱚᱛᱞᱚᱵ ᱠᱷᱟᱛᱨᱟ ᱛᱟᱦᱮᱱ ᱠᱟᱱᱟ᱾ ᱢᱤᱫ ᱴᱟᱭᱤᱢ ᱛᱟᱦᱮᱱ ᱠᱟᱱᱟ ᱟᱵᱚ ᱡᱷᱟᱲᱠᱷᱚᱸᱰ ᱨᱮᱱᱟᱜ ᱚᱱᱠᱟᱱᱟᱜ ᱮᱞᱟᱠᱟ ᱨᱮ, ᱡᱟᱦᱟᱸ ᱫᱚ ᱦᱟᱹᱛᱤ ᱵᱚᱛᱚᱨ ᱛᱮ ᱵᱟᱵᱚᱱ ᱡᱟᱹᱯᱤᱫ ᱮᱫᱟ, ᱞᱮᱠᱤᱱ ᱱᱮᱛᱟᱨ ᱫᱚ ᱚᱱᱠᱟᱱᱟᱜ ᱴᱟᱭᱤᱢ ᱠᱟᱱᱟ, ᱡᱟᱦᱟᱸ ᱫᱚ ᱵᱤᱧ ᱠᱤᱫᱤᱧ ᱥᱟᱱᱟᱢ ᱠᱷᱚᱱ ᱡᱟᱹᱥᱛᱤ ᱱᱚᱣᱟ ᱴᱟᱭᱤᱢ ᱨᱮᱜᱮ ᱠᱚ ᱮᱠᱴᱤᱵᱷ ᱠᱚ ᱛᱟᱦᱮᱱ ᱠᱟᱱᱟ᱾ ᱟᱠᱚᱣᱟᱜ ᱡᱟᱦᱟᱸ ᱵᱤᱞ ᱢᱮᱱᱟᱜᱼᱟ, ᱚᱸᱰᱮ ᱠᱷᱚᱱ ᱵᱟᱦᱟᱨ ᱠᱚ ᱩᱰᱩᱠ ᱪᱩᱠᱟᱹᱣ ᱠᱟᱱᱟ, ᱟᱨ ᱡᱟᱦᱟᱸ ᱟᱵᱚ ᱥᱟᱱᱛᱷᱟᱞ ᱢᱮᱱᱟᱜ ᱵᱚᱱᱟ, ᱦᱚᱲᱟᱜ ᱵᱟᱥᱛᱤ ᱢᱮᱱᱟᱜᱼᱟ, ᱚᱱᱛᱮ ᱱᱩᱠᱩ ᱫᱚ ᱵᱟᱦᱟᱨ ᱠᱚ ᱦᱮᱡ ᱪᱩᱠᱟᱹᱣ ᱠᱟᱱᱟ᱾ ᱱᱚᱣᱟ ᱨᱮᱱᱟᱜ ᱠᱟᱨᱚᱱ ᱫᱚ ᱠᱟᱱᱟ ᱠᱤ ᱵᱤᱞ ᱨᱮ ᱫᱟᱜ ᱯᱮᱨᱮᱡ ᱮᱱᱟ ᱟᱨ ᱱᱩᱠᱩᱣᱟᱜ ᱡᱟᱦᱟᱸ ᱵᱷᱳᱡᱚᱱ ᱠᱤ ᱛᱟᱞᱟᱥ ᱨᱮ ᱤᱱᱥᱟᱱᱤ ᱵᱟᱥᱛᱤ ᱠᱤ ᱛᱚᱨᱚᱯ ᱠᱚ ᱦᱮᱡ ᱪᱩᱠᱟᱹᱣ ᱠᱟᱱᱟ᱾ ᱱᱚᱝᱠᱟ ᱜᱮ ᱢᱤᱫᱴᱮᱡ ᱥᱟᱱᱛᱷᱟᱞ ᱟᱛᱳ ᱨᱮᱱᱟᱜ ᱜᱷᱟᱴᱱᱟ ᱠᱟᱱᱟ, ᱡᱟᱦᱟᱸ ᱜᱷᱟᱴᱱᱟ ᱨᱮ ᱢᱤᱫᱴᱮᱡ 18 ᱥᱟᱞ ᱨᱮᱱ ᱠᱚᱲᱟ ᱜᱤᱫᱽᱨᱟᱹᱣᱟᱜ ᱡᱤᱣᱤ ᱪᱟᱞᱟᱣ ᱮᱱᱟ᱾ ᱥᱤᱨᱤᱯ ᱩᱱᱤᱭᱟᱜ ᱜᱟᱹᱞᱛᱤ ᱫᱚ ᱱᱚᱣᱟ ᱜᱮ ᱛᱟᱦᱮᱸ ᱞᱮᱱᱟ ᱠᱤ ᱟᱭᱟᱜ ᱚᱲᱟᱜ ᱨᱮ ᱜᱤᱛᱤᱡ ᱠᱟᱱ ᱛᱟᱦᱮᱱᱟ, ᱯᱟᱨᱠᱚᱢ ᱨᱮ ᱜᱤᱛᱤᱡ ᱠᱟᱱ ᱛᱟᱦᱮᱱᱟ, ᱢᱟᱪᱷᱟᱨᱫᱟᱱᱤ ᱵᱟᱭ ᱞᱟᱜᱟᱣ ᱟᱠᱟᱫ ᱛᱟᱦᱮᱱᱟ᱾ ᱢᱤᱫᱴᱮᱡ ᱡᱟᱦᱟᱸ ᱵᱤᱧ ᱵᱚᱱ ᱢᱮᱛᱟ ᱠᱚᱣᱟ ᱜᱟᱱᱰᱮᱛ, ᱩᱱᱤᱭᱮ ᱵᱚᱞᱚᱭᱮᱱᱟ ᱟᱨ ᱩᱱᱤᱭᱟᱜ ᱯᱟᱨᱠᱚᱢ ᱨᱮ ᱫᱮᱡ ᱮᱱᱟᱭ, ᱟᱨ ᱛᱤᱱ ᱨᱮ ᱪᱚᱭ ᱜᱮᱨ ᱠᱮᱫᱮᱭᱟ ᱟᱨ ᱛᱤᱱ ᱨᱮ ᱪᱚ ᱩᱱᱤᱭᱟᱜ ᱡᱤᱣᱤ ᱪᱟᱞᱟᱣ ᱮᱱᱟ, ᱱᱚᱣᱟ ᱦᱚᱸ ᱚᱱᱟ ᱚᱲᱟᱜ ᱦᱚᱲ ᱵᱟᱠᱚ ᱵᱟᱲᱟᱭ ᱫᱟᱲᱮᱭᱟᱫᱟ᱾ ᱪᱮᱫᱟᱜ ᱥᱮ ᱧᱤᱫᱟᱹ ᱫᱚ ᱢᱤᱫᱴᱮᱡ ᱚᱱᱠᱟᱱᱟᱜ ᱥᱚᱢᱚᱭ ᱛᱟᱦᱮᱱ ᱠᱟᱱᱟ, ᱡᱟᱦᱟᱸ ᱛᱤᱨᱮ ᱦᱚᱲ ᱵᱚᱱ ᱡᱟᱹᱯᱤᱫᱟ, ᱡᱟᱦᱟᱸ ᱛᱤᱨᱮ ᱦᱚᱲ, ᱡᱚᱛᱚ ᱦᱚᱲ ᱱᱮᱛᱟᱨ ᱠᱷᱮᱛ ᱨᱮ ᱠᱟᱹᱢᱤ ᱠᱟᱛᱮ, ᱵᱟᱲᱜᱮ ᱨᱮ ᱠᱟᱹᱢᱤ ᱠᱟᱛᱮ ᱵᱚᱱ ᱛᱷᱟᱠᱟᱜ ᱠᱟᱱᱟ ᱟᱨ ᱵᱚᱱ ᱧᱤᱫᱟᱹ ᱫᱚᱵᱚᱱ ᱡᱟᱹᱯᱤᱫᱟ ᱟᱨᱟᱢ ᱛᱮ᱾ ᱱᱚᱝᱠᱟ ᱜᱮ ᱦᱩᱭᱱᱟ, ᱚᱸᱰᱮ ᱡᱚᱛᱚ ᱚᱲᱟᱜ ᱦᱚᱲ ᱠᱚ ᱡᱟᱹᱯᱤᱫ ᱟᱠᱟᱫ ᱛᱟᱦᱮᱱᱟ, ᱩᱱᱤ ᱠᱚᱲᱟ ᱜᱤᱫᱽᱨᱟᱹ ᱦᱚᱸᱭ ᱜᱤᱛᱤᱡ ᱟᱠᱟᱱ ᱛᱟᱦᱮᱱᱟ ᱟᱨ ᱚᱱᱟ ᱜᱤᱛᱤᱡ ᱨᱮᱜᱮ ᱩᱱᱤᱭᱟᱜ ᱡᱤᱣᱤ ᱪᱟᱞᱟᱣ ᱮᱱ ᱛᱟᱭᱟ᱾ ᱥᱮᱛᱟᱜ ᱡᱟᱵ ᱠᱚ ᱧᱮᱞᱮ ᱠᱟᱱᱟ, ᱵᱮᱨᱮᱫ ᱤᱫᱤᱭᱮ ᱠᱟᱱᱟ ᱠᱚ, ᱱᱟᱦᱮᱞ ᱡᱚᱲᱟᱣ ᱨᱮᱱᱟᱜ ᱥᱚᱢᱚᱭ ᱦᱮᱡ ᱮᱱᱟ, ᱩᱱ ᱥᱚᱢᱚᱭ ᱩᱱᱤ ᱠᱚᱭᱟᱜ ᱨᱤᱯᱞᱟᱭ ᱵᱟᱭ ᱮᱢᱚᱜ ᱠᱟᱱᱟ, ᱠᱚᱭᱟᱜ ᱟᱣᱟᱡᱽ ᱠᱚ ᱡᱚᱵᱟᱵ ᱵᱟᱭ ᱮᱢᱚᱜ ᱠᱟᱱᱟ᱾ ᱡᱟᱵ ᱩᱱᱤ ᱨᱮᱱ ᱜᱚᱜᱚ ᱩᱱᱤ ᱵᱮᱨᱮᱫ ᱞᱟᱹᱜᱤᱫ ᱮ ᱪᱟᱞᱟᱣ ᱮᱱᱟ, ᱛᱚ ᱧᱮᱞ ᱠᱮᱫᱮᱭᱟ ᱩᱱᱤᱭᱟᱜ ᱥᱟᱦᱮᱫ ᱜᱮ ᱵᱟᱝ ᱪᱟᱞᱟᱜ ᱠᱟᱱᱟ᱾ ᱜᱟᱛᱮ ᱠᱚ, ᱛᱤᱱᱟᱹᱜ ᱫᱩᱠ ᱨᱮᱱᱟᱜ ᱠᱟᱛᱷᱟ, ᱢᱤᱫᱴᱮᱡ ᱜᱚᱜᱚ ᱩᱱ ᱥᱚᱢᱚᱭ ᱪᱮᱫ ᱞᱮᱠᱟᱭ ᱢᱮᱦᱥᱩᱥ ᱜᱚᱫ ᱞᱮᱫᱟ, ᱥᱟᱭᱮᱫ ᱱᱚᱣᱟ ᱫᱚ ᱟᱵᱚ ᱵᱟᱵᱚᱱ ᱵᱟᱲᱟᱭ ᱫᱟᱲᱮᱭᱟᱜᱼᱟ᱾ ᱞᱮᱠᱤᱱ ᱡᱟᱵ ᱱᱚᱣᱟ ᱠᱷᱚᱵᱚᱨ ᱚᱱᱟ ᱟᱥᱯᱟᱥ ᱨᱮᱱ ᱦᱚᱲ ᱠᱚ ᱵᱟᱲᱟᱭ ᱠᱮᱫᱟ᱾ ᱡᱚᱛᱚ ᱦᱚᱲ ᱩᱱᱤ ᱧᱮᱞ ᱞᱟᱹᱜᱤᱫ ᱠᱚ ᱦᱮᱡ ᱮᱱᱟ᱾ ᱟᱨ ᱡᱟᱵ ᱠᱩᱪ ᱦᱚᱲ, ᱡᱟᱦᱟᱸ ᱫᱚ ᱥᱤᱨᱯ ᱛᱩᱱᱩᱢ ᱠᱟᱛᱮ ᱱᱚᱣᱟ ᱟᱵᱚ ᱵᱚᱱ ᱵᱟᱲᱟᱭ ᱫᱟᱲᱮ ᱠᱚᱣᱟ ᱠᱤ ᱦᱚᱲᱮ ᱜᱚᱡ ᱮᱱᱟ ᱥᱮ ᱡᱤᱣᱮᱫ ᱜᱮᱭᱟ, ᱡᱟᱵ ᱠᱚ ᱛᱩᱱᱩᱢ ᱵᱟᱲᱟ ᱠᱮᱫᱮᱭᱟ ᱠᱚ, ᱛᱚ ᱯᱟᱛᱟ ᱪᱟᱞᱟᱣ ᱮᱱᱟ ᱠᱤ ᱩᱱᱤᱭᱟᱜ ᱡᱤᱣᱤ ᱜᱮ ᱱᱤᱛᱚᱜ ᱫᱚ ᱵᱟᱹᱱᱩᱜ ᱛᱟᱭᱟ᱾ ᱞᱮᱠᱤᱱ ᱡᱟᱦᱟᱸ ᱩᱱᱤ ᱜᱚᱜᱚᱭ ᱛᱟᱦᱮᱸ ᱞᱮᱱᱟ, ᱱᱚᱰᱮ ᱦᱚᱸ ᱵᱟᱭ ᱢᱟᱱᱟᱣ ᱞᱮᱱᱟ᱾ ᱩᱱᱤ ᱫᱚᱭ ᱢᱮᱱ ᱠᱮᱫᱟ, "ᱦᱳ ᱥᱟᱠᱛᱟ ᱦᱟᱭ ᱯᱟᱥᱮᱡ ᱮ ᱡᱤᱣᱮᱫ ᱜᱮ, ᱦᱳ ᱥᱟᱠᱛᱟ ᱦᱟᱭ ᱯᱟᱥᱮᱡ ᱠᱚᱢᱟᱭ ᱪᱟᱞᱟᱣ ᱪᱩᱠᱟᱹᱣ ᱠᱟᱱᱟ, ᱫᱮᱞᱟ ᱰᱚᱠᱴᱚᱨ ᱴᱷᱮᱱ ᱵᱚᱱ ᱤᱫᱤᱭᱮᱭᱟ᱾" ᱜᱟᱛᱮ ᱠᱚ, ᱰᱚᱠᱴᱚᱨ ᱚᱲᱟᱜ ᱠᱚ ᱯᱚᱦᱪᱟᱣ ᱮᱱᱟ᱾ ᱟᱨ ᱰᱚᱠᱴᱚᱨ ᱚᱲᱟᱜ ᱦᱚᱸ ᱢᱤᱫᱴᱮᱱ ᱚᱱᱠᱟᱱᱤᱡ ᱱᱟᱢᱤ ᱰᱚᱠᱴᱚᱨ, ᱡᱟᱦᱟᱸ ᱨᱮᱫᱚ ᱟᱜᱟᱨ ᱥᱟᱹᱦᱤ ᱥᱚᱢᱚᱭ ᱨᱮᱠᱚ ᱤᱫᱤ ᱠᱮᱭᱟ, ᱢᱮᱱᱠᱷᱟᱱ ᱩᱱᱤᱭᱟᱜ ᱡᱤᱣᱤ ᱫᱚ 100% ᱮ ᱵᱟᱧᱪᱟᱣ ᱠᱮᱛᱟᱭᱟ᱾ ᱞᱮᱠᱤᱱ ᱩᱱ ᱥᱚᱢᱚᱭ ᱨᱮ ᱢᱮᱛᱟᱜ ᱠᱚᱣᱟᱭ, "ᱱᱤᱛᱚᱜ ᱫᱚ ᱟᱹᱰᱤ ᱞᱮᱴ ᱦᱩᱭ ᱪᱩᱠᱟᱹᱣ ᱠᱟᱱᱟ, ᱟᱨ ᱱᱚᱣᱟ ᱞᱮᱴ ᱥᱚᱢᱚᱭ ᱨᱮᱫᱚ ᱤᱧ ᱪᱮᱫ ᱦᱚᱸ ᱵᱟᱹᱧ ᱪᱮᱠᱟ ᱫᱟᱲᱮᱭᱟᱜᱼᱟ, ᱠᱟᱨᱚᱱ ᱪᱮᱫᱟᱜ ᱥᱮ ᱱᱩᱭᱟᱜ ᱡᱤᱣᱤ ᱫᱚ ᱵᱟᱹᱱᱩᱜ ᱛᱟᱭᱟ᱾ ᱟᱜᱟᱨ ᱛᱷᱚᱲᱟ ᱵᱚᱦᱩᱛ ᱦᱚᱸ ᱥᱟᱦᱮᱫ ᱪᱟᱞᱟᱣ ᱠᱚᱜ ᱛᱟᱭᱟ, ᱢᱮᱱᱠᱷᱟᱱ ᱡᱟᱦᱟᱸ ᱞᱮᱠᱟᱛᱤᱧ ᱩᱯᱟᱹᱭ ᱠᱮᱭᱟ, ᱞᱮᱠᱤᱱ ᱱᱩᱭᱟᱜ ᱡᱤᱣᱤ ᱜᱮ ᱪᱟᱞᱟᱣ ᱪᱩᱠᱟᱹᱣ ᱠᱟᱱᱟ, ᱱᱩᱭ ᱪᱮᱠᱟᱛᱤᱧ ᱵᱟᱧᱪᱟᱣᱮᱭᱟ?" ᱜᱟᱛᱮ ᱠᱚ, ᱱᱩᱱᱟᱹᱜ ᱫᱩᱠ ᱨᱮᱱᱟᱜ ᱜᱷᱚᱴᱱᱟ, ᱱᱚᱣᱟ ᱨᱮᱫᱚ ᱟᱹᱰᱤ ᱢᱟᱨᱟᱝ ᱜᱷᱚᱴᱱᱟ ᱦᱩᱭᱱᱟ᱾ ᱪᱮᱫᱟᱜ ᱥᱮ ᱱᱚᱝᱠᱟᱱ ᱥᱟᱱᱛᱷᱟᱞ ᱟᱛᱳ ᱫᱤᱥᱚᱢ ᱨᱮᱫᱚ ᱟᱵᱚᱣᱟᱜ ᱡᱟᱦᱟᱸ ᱚᱲᱟᱜ ᱢᱮᱱᱟᱜᱼᱟ, ᱜᱟᱛᱮ ᱠᱚ, ᱟᱹᱰᱤ ᱫᱩᱠ ᱨᱮᱱᱟᱜ ᱜᱷᱚᱴᱱᱟ ᱫᱚ ᱱᱚᱣᱟ ᱠᱟᱱᱟ ᱠᱤ ᱛᱤᱦᱤᱧ ᱟᱵᱚ ᱯᱨᱚᱴᱮᱠᱥᱚᱱ ᱠᱮ ᱥᱟᱛᱷ ᱵᱟᱵᱚᱱ ᱜᱤᱛᱤᱡ ᱠᱟᱱᱟ, ᱵᱮᱥ ᱛᱮ ᱵᱟᱵᱚᱱ ᱛᱟᱦᱮᱱ ᱠᱟᱱᱟ᱾ ᱟᱨ ᱱᱚᱣᱟ ᱨᱮᱫᱚ ᱵᱤᱧᱟᱜ ᱜᱟᱹᱞᱛᱤ ᱦᱚᱸ ᱵᱟᱹᱱᱩᱜᱼᱟ, ᱪᱮᱫᱟᱜ ᱥᱮ ᱵᱤᱧ ᱦᱚᱸ ᱱᱮᱛᱟᱨ ᱫᱚ ᱚᱱᱠᱟᱱᱟᱜ ᱥᱮᱞᱴᱟᱨ ᱠᱚ ᱥᱮᱸᱫᱽᱨᱟᱜ ᱠᱟᱱᱟ, ᱚᱱᱠᱟᱱᱟᱜ ᱡᱟᱭᱜᱟ ᱠᱚ ᱥᱮᱸᱫᱽᱨᱟᱜ ᱠᱟᱱᱟ, ᱡᱟᱦᱟᱸ ᱨᱮ ᱩᱱᱠᱩ ᱫᱚ ᱛᱷᱚᱲᱟ ᱜᱟᱱ ᱜᱚᱨᱚᱢ ᱠᱚ ᱢᱮᱦᱥᱩᱥ᱾ ᱪᱮᱫᱟᱜ ᱥᱮ ᱟᱵᱚᱣᱟᱜ ᱟᱛᱳ ᱫᱤᱥᱚᱢ ᱨᱮᱫᱚ, ᱟᱵᱚ ᱡᱟᱦᱟᱸ ᱨᱮᱵᱚᱱ ᱛᱟᱦᱮᱱ ᱠᱟᱱᱟ, ᱟᱵᱚ ᱚᱲᱟᱜ ᱨᱮᱫᱚ, ᱚᱸᱰᱮ ᱫᱚ ᱥᱮᱸᱜᱮᱞ ᱪᱩᱞᱦᱟᱹ ᱡᱩᱞᱩᱜ ᱠᱟᱱᱟ, ᱵᱚᱞ ᱛᱟᱦᱮᱱ ᱠᱟᱱᱟ, ᱱᱮᱛᱟᱨ ᱦᱟᱨᱮᱠ ᱡᱟᱭᱜᱟ ᱨᱮ ᱤᱞᱮᱠᱴᱨᱤᱥᱤᱴᱤ ᱢᱮᱱᱟᱜᱼᱟ᱾ ᱟᱨ ᱱᱚᱣᱟ ᱠᱟᱨᱚᱱ ᱠᱟᱱ ᱜᱮᱭᱟ ᱠᱤ ᱚᱸᱰᱮ ᱫᱚ ᱜᱚᱨᱚᱢ ᱢᱮᱦᱥᱩᱥ ᱦᱩᱭᱩᱜ ᱠᱟᱱᱟ᱾ ᱟᱨ ᱱᱚᱣᱟ ᱜᱚᱨᱚᱢ ᱢᱮᱦᱥᱩᱥ ᱠᱷᱟᱹᱛᱤᱨ ᱛᱮᱜᱮ ᱩᱱᱠᱩ ᱡᱟᱦᱟᱸ ᱵᱤᱧ ᱢᱮᱱᱟᱜ ᱠᱚᱣᱟ, ᱩᱱᱠᱩ ᱫᱚ ᱱᱚᱝᱠᱟᱱ ᱡᱟᱭᱜᱟ ᱨᱮᱠᱚ ᱯᱚᱦᱪᱟᱜ ᱠᱟᱱᱟ᱾ ᱟᱨ ᱯᱚᱦᱪᱟᱣ ᱠᱟᱛᱮ ᱠᱚ ᱠᱳᱥᱤᱥ ᱫᱟ ᱠᱤ ᱡᱟᱦᱟᱸ ᱩᱱᱠᱩᱣᱟᱜ ᱜᱚᱨᱚᱢ ᱢᱮᱦᱥᱩᱥ ᱫᱟᱠᱚ, ᱚᱸᱰᱮ ᱟᱪᱪᱷᱟ ᱡᱟᱭᱜᱟ ᱨᱮᱠᱚ ᱯᱚᱦᱪᱟᱣ ᱫᱟᱲᱮᱭᱟᱜᱼᱟ, ᱟᱠᱚᱣᱟᱜ ᱥᱮᱞᱴᱟᱨ, ᱩᱱᱠᱩ ᱟᱠᱚᱣᱟᱜ ᱵᱚᱞᱮ ᱵᱟᱧᱪᱟᱜ ᱠᱷᱟᱹᱛᱤᱨ ᱛᱮ ᱱᱩᱠᱩ ᱱᱚᱰᱮ ᱠᱚ ᱯᱚᱦᱪᱟᱜ ᱠᱟᱱᱟ, ᱞᱮᱠᱤᱱ ᱱᱚᱰᱮ ᱤᱱᱥᱟᱱ ᱠᱚ ᱛᱟᱦᱮᱱ ᱠᱟᱱᱟ᱾ ᱞᱮᱠᱤᱱ ᱜᱟᱛᱮ ᱠᱚ, ᱢᱮᱱᱟᱠᱚ ᱤᱱᱥᱟᱱᱟᱜ ᱠᱷᱟᱛᱨᱟ ᱦᱚᱸ ᱵᱤᱧ ᱠᱷᱚᱱ ᱢᱮᱱᱟᱜᱼᱟ, ᱟᱨ ᱵᱤᱧᱟᱜ ᱠᱷᱟᱛᱨᱟ ᱦᱚᱸ ᱤᱱᱥᱟᱱ ᱠᱷᱚᱱ ᱢᱮᱱᱟᱜᱼᱟ᱾ ᱪᱮᱫᱟᱜ ᱥᱮ ᱵᱤᱧ ᱦᱚᱸ ᱟᱠᱚᱣᱟᱜ ᱡᱤᱣᱤ ᱠᱚ ᱵᱟᱧᱪᱟᱣ ᱠᱚ ᱢᱮᱱᱟ, ᱟᱨ ᱚᱱᱟ ᱠᱷᱟᱹᱛᱤᱨ ᱛᱮᱠᱚ ᱜᱮᱨ ᱵᱚᱱᱟ, ᱟᱨ ᱤᱱᱥᱟᱱ ᱦᱚᱸ ᱟᱵᱚᱣᱟᱜ ᱡᱤᱣᱤ ᱵᱟᱧᱪᱟᱣ ᱠᱷᱟᱹᱛᱤᱨ ᱛᱮ ᱩᱱᱠᱩ ᱵᱚᱱ ᱜᱚᱡ ᱠᱚᱣᱟ᱾ ᱞᱮᱠᱤᱱ ᱜᱟᱛᱮ ᱠᱚ, ᱛᱤᱦᱤᱧ ᱱᱚᱣᱟ ᱡᱟᱦᱟᱸ ᱜᱷᱚᱴᱱᱟ ᱢᱮᱱᱟᱜᱼᱟ, ᱢᱤᱫᱴᱮᱡ ᱚᱱᱠᱟᱱᱟᱜ ᱮᱞᱟᱠᱟ ᱨᱮᱱᱟᱜ ᱜᱷᱚᱴᱱᱟ ᱠᱟᱱᱟ, ᱡᱟᱦᱟᱸ ᱨᱮ ᱥᱟᱹᱦᱤ ᱥᱚᱢᱚᱭ ᱨᱮ ᱟᱜᱟᱨ ᱦᱚᱥᱯᱤᱴᱟᱞ ᱩᱱᱤ ᱠᱚ ᱯᱚᱦᱪᱟᱣ ᱠᱮᱭᱟ, ᱥᱟᱹᱦᱤ ᱥᱚᱢᱚᱭ ᱨᱮᱠᱚ ᱵᱟᱲᱟᱭ ᱠᱮᱭᱟ, ᱛᱚ ᱩᱱᱤ 18 ᱥᱟᱞ ᱨᱮᱱ ᱜᱤᱫᱽᱨᱟᱹ, ᱡᱟᱦᱟᱸ ᱫᱚ ᱱᱤᱛᱚᱜ ᱡᱤᱱᱫᱮᱜᱤ ᱨᱮᱱᱟᱜ ᱥᱩᱨᱩᱣᱟᱛ ᱠᱟᱜ ᱛᱟᱦᱮᱱᱟ, ᱩᱱᱤ ᱠᱚ ᱵᱟᱧᱪᱟᱣ ᱫᱟᱲᱮᱭᱟᱭ ᱠᱮᱭᱟ, ᱩᱱᱤᱭᱟᱜ ᱡᱤᱣᱤ ᱵᱟᱧᱪᱟᱣ ᱨᱩᱣᱟᱹᱲ ᱠᱚᱜᱼᱟ᱾ ᱟᱨ ᱩᱱᱤᱭᱟᱜ ᱡᱤᱣᱤ ᱵᱟᱧᱪᱟᱣ ᱠᱟᱛᱮ ᱵᱟᱫ ᱢᱤᱫᱴᱮᱡ ᱱᱟᱭᱟ ᱡᱤᱱᱫᱮᱜᱤ ᱥᱩᱨᱩᱣᱟᱛ ᱫᱟᱲᱮᱭᱟᱜ ᱠᱮᱭᱟ᱾ ᱟᱨ ᱛᱤᱦᱤᱧ ᱟᱹᱰᱤ ᱢᱟᱨᱟᱝ ᱜᱷᱚᱴᱱᱟ ᱜᱷᱟᱴᱟᱣᱱᱟ, ᱡᱟᱦᱟᱸ ᱫᱚ ᱪᱮᱫ ᱵᱚᱱ ᱢᱮᱱᱟ, ᱞᱮᱠᱤᱱ ᱜᱟᱛᱮ ᱠᱚ, ᱡᱟᱦᱟᱸ ᱱᱩᱠᱩ ᱜᱟᱸᱰᱮᱛ ᱵᱤᱧ ᱠᱚ ᱛᱟᱦᱮᱱ ᱠᱟᱱᱟ, ᱱᱩᱠᱩ ᱴᱷᱮᱱ ᱫᱚ ᱱᱤᱭᱩᱨᱳᱴᱚᱠᱥᱤᱠ ᱡᱟᱦᱟᱸ ᱵᱤᱥ ᱛᱟᱦᱮᱱ ᱠᱟᱱᱟ, ᱚᱱᱟ ᱱᱤᱭᱩᱨᱳᱴᱚᱠᱥᱤᱠ ᱵᱤᱥ ᱛᱟᱦᱮᱱ ᱠᱟᱱᱟ᱾ ᱟᱨ ᱱᱚᱣᱟ ᱵᱤᱥ ᱫᱚ ᱤᱱᱟᱹᱜ ᱠᱷᱟᱛᱟᱨᱱᱟᱠ ᱢᱮᱱᱟᱜᱼᱟ ᱠᱤ ᱟᱵᱚᱣᱟᱜ ᱡᱟᱦᱟᱸ ᱱᱟᱨᱵᱷᱟᱥ ᱥᱤᱥᱴᱮᱢ ᱢᱮᱱᱟᱜᱼᱟ, ᱱᱚᱣᱟ ᱜᱮ ᱯᱩᱨᱟᱹ ᱠᱮ ᱯᱩᱨᱟᱹ ᱵᱞᱚᱠ ᱜᱚᱜ ᱠᱟᱜ ᱠᱟᱱᱟ᱾ ᱟᱨ ᱱᱚᱣᱟ ᱵᱞᱚᱠ ᱮᱱᱟ ᱢᱮᱱᱠᱷᱟᱱ ᱤᱱᱥᱟᱱ ᱟᱹᱰᱤ ᱡᱟᱹᱥᱛᱤ ᱵᱚᱱ ᱜᱚᱡ ᱫᱟᱲᱮᱭᱟᱜᱼᱟ᱾ ᱪᱮᱫᱟᱜ ᱥᱮ ᱡᱟᱦᱟᱸ ᱛᱤᱱᱟᱹᱜ ᱜᱮ ᱵᱤᱧ ᱢᱮᱱᱟᱜ ᱠᱚᱣᱟ, ᱡᱚᱛᱚ ᱴᱷᱮᱱ ᱟᱞᱟᱜᱽ ᱟᱞᱟᱜᱽ ᱵᱤᱥ ᱧᱟᱢᱚᱜ ᱠᱟᱱᱟ᱾ ᱡᱮᱭᱥᱮ ᱠᱤ ᱱᱩᱠᱩ ᱟᱨ ᱡᱟᱦᱟᱸ ᱠᱚᱵᱨᱟ, ᱟᱵᱚ ᱫᱚ ᱟᱭᱟᱝ ᱵᱤᱧ ᱵᱚᱱ ᱢᱮᱛᱟ ᱠᱚ ᱠᱟᱱᱟ, ᱱᱩᱠᱩ ᱴᱷᱮᱱ ᱧᱟᱢᱚᱜ ᱠᱟᱱᱟ ᱱᱤᱭᱩᱨᱳᱴᱚᱠᱥᱤᱠ ᱵᱤᱥ, ᱱᱤᱭᱩᱨᱳᱴᱚᱠᱥᱤᱠ ᱵᱷᱮᱱᱟᱢ᱾ ᱟᱨ ᱱᱚᱣᱟ ᱡᱟᱦᱟᱸ ᱛᱟᱦᱮᱱ ᱠᱟᱱᱟ ᱜᱟᱛᱮ ᱠᱚ, ᱟᱹᱰᱤ ᱠᱷᱟᱛᱟᱨᱱᱟᱠ ᱛᱟᱦᱮᱱ ᱠᱟᱱᱟ᱾ ᱟᱵᱚᱣᱟᱜ ᱡᱟᱦᱟᱸ ᱱᱤᱭᱩᱨᱳ ᱥᱤᱥᱴᱮᱢ ᱜᱮ ᱯᱩᱨᱟᱹ ᱠᱮ ᱯᱩᱨᱟᱹ ᱠᱷᱟᱨᱟᱯ ᱜᱚᱜ ᱠᱟᱜ ᱠᱟᱱᱟ᱾ ᱟᱨ ᱱᱩᱠᱩ ᱡᱟᱦᱟᱸ ᱜᱟᱸᱰᱮᱛ ᱵᱤᱧ ᱠᱚ ᱛᱟᱦᱮᱱ ᱠᱟᱱᱟ, ᱱᱩᱠᱩ ᱫᱚ ᱥᱟᱭᱞᱮᱱᱴ ᱠᱤᱞᱟᱨ ᱢᱮᱱᱛᱮ ᱠᱚ ᱵᱟᱲᱟᱭ ᱠᱚᱣᱟ᱾ ᱡᱟᱦᱟᱸ ᱥᱱᱮᱠ ᱮᱠᱥᱯᱟᱨᱴ ᱢᱮᱱᱟᱜ ᱠᱚᱣᱟ, ᱱᱩᱠᱩ ᱫᱚ ᱥᱟᱭᱞᱮᱱᱴ ᱠᱤᱞᱟᱨ ᱢᱮᱱᱛᱮ ᱠᱚ ᱵᱟᱲᱟᱭ ᱠᱚᱣᱟ ᱟᱨ ᱠᱚ ᱢᱮᱛᱟᱣ ᱠᱚᱣᱟ᱾ ᱪᱮᱫᱟᱜ ᱥᱮ ᱱᱩᱠᱩ ᱠᱚ ᱜᱮᱨ ᱠᱚᱣᱟ ᱡᱟᱦᱟᱸᱭ ᱤᱱᱥᱟᱱ, ᱛᱚ ᱤᱱᱥᱟᱱ ᱯᱟᱛᱟ ᱦᱚᱸ ᱵᱟᱝ ᱪᱟᱞᱟᱣ ᱠᱚᱣᱟ ᱠᱤ ᱤᱧ ᱵᱤᱧ ᱮ ᱜᱮᱨ ᱠᱟᱫᱤᱧᱟ᱾ ᱪᱮᱫᱟᱜ ᱥᱮ ᱱᱩᱠᱩᱣᱟᱜ ᱜᱮᱨ ᱫᱚ ᱢᱩᱡ ᱵᱟᱨᱟᱵᱟᱹᱨᱤ ᱦᱟᱹᱥᱩᱣᱟ᱾ ᱟᱨ ᱱᱩᱠᱩ ᱡᱟᱦᱟᱸ ᱨᱮᱠᱚ ᱜᱮᱨ ᱢᱮᱭᱟ, ᱚᱸᱰᱮ ᱵᱟᱝ ᱫᱚ ᱯᱷᱩᱞᱟᱹᱜ ᱛᱟᱢᱟ ᱟᱨ ᱵᱟᱝ ᱫᱚ ᱡᱟᱦᱟᱸ ᱞᱮᱠᱟᱱᱟᱜ ᱪᱤᱡᱮᱢ ᱵᱩᱡᱷᱟᱹᱣᱟ᱾ ᱚᱱᱟᱛᱮ ᱱᱚᱰᱮ ᱦᱚᱸ ᱵᱟᱠᱚ ᱵᱩᱡᱷᱟᱹᱣ ᱫᱟᱲᱮᱭᱟᱫᱟ᱾ ᱱᱩᱭ ᱡᱟᱦᱟᱸᱭ ᱠᱚᱲᱟ ᱜᱤᱫᱽᱨᱟᱹ ᱜᱤᱛᱤᱡ ᱠᱟᱱ ᱛᱟᱦᱮᱱᱟ, ᱱᱩᱭ ᱦᱚᱸ ᱵᱟᱭ ᱵᱩᱡᱷᱟᱹᱣ ᱫᱟᱲᱮᱭᱟᱫᱟ᱾ ᱞᱮᱠᱤᱱ ᱫᱩᱠ ᱨᱮᱱᱟᱜ ᱠᱟᱛᱷᱟ ᱠᱟᱱᱟ ᱱᱚᱣᱟ ᱠᱤ ᱩᱱᱤᱭᱟᱜ ᱡᱤᱣᱤ ᱪᱟᱞᱟᱣᱮᱱ ᱛᱟᱭᱟ᱾ ᱛᱚ ᱜᱟᱛᱮ ᱠᱚ, ᱡᱟᱦᱟᱸ ᱦᱚᱲ ᱜᱮ ᱟᱜᱟᱨ ᱵᱤᱧ ᱠᱚ ᱜᱮᱨᱮᱫ ᱯᱮᱭᱟ, ᱱᱮᱛᱟᱨᱟᱜ ᱡᱟᱢᱟᱱᱟ ᱨᱮ ᱡᱷᱟᱲ ᱯᱷᱩᱸᱠ ᱚᱡᱷᱟ ᱵᱮᱫ ᱫᱚ ᱡᱟᱹᱨᱩᱨᱤ ᱵᱟᱹᱱᱩᱜᱼᱟ᱾ ᱪᱮᱫᱟᱜ ᱥᱮ ᱡᱤᱣᱤ ᱥᱟᱱᱟᱢ ᱠᱷᱚᱱ ᱡᱟᱫᱟ ᱡᱟᱹᱨᱩᱨᱤ ᱜᱮᱭᱟ᱾ ᱡᱤᱣᱤ ᱵᱟᱧᱪᱟᱣ ᱮᱱᱟ ᱢᱮᱱᱠᱷᱟᱱ ᱵᱚᱦᱚᱛ ᱠᱩᱪ ᱞᱟᱭᱤᱯᱷ ᱨᱮ ᱢᱮᱱᱟᱜᱼᱟ᱾ ᱚᱱᱟᱛᱮ ᱥᱟᱱᱟᱢ ᱠᱷᱚᱱ ᱞᱟᱦᱟᱨᱮ ᱤᱱᱥᱟᱱᱟᱜ ᱡᱤᱣᱤ ᱵᱟᱧᱪᱟᱣ ᱨᱮᱱᱟᱜ ᱠᱳᱥᱤᱥ ᱛᱟᱵᱚᱱ ᱯᱮ᱾ ᱤᱱᱥᱟᱱ ᱡᱟᱦᱟᱸ ᱞᱮᱠᱟᱛᱮ ᱡᱤᱣᱮᱫ ᱫᱚᱦᱚ ᱨᱮᱱᱟᱜ ᱠᱳᱥᱤᱥ ᱛᱟᱵᱚᱱ ᱯᱮ᱾ ᱟᱠᱷᱟᱡ ᱡᱷᱟᱲ ᱯᱷᱩᱸᱠ ᱠᱮ ᱪᱟᱠᱠᱟᱨ ᱨᱮ ᱯᱩᱨᱟᱹ ᱠᱮ ᱯᱩᱨᱟᱹ ᱯᱟᱛᱟ ᱪᱟᱞᱟᱜᱼᱟ ᱠᱤ ᱯᱩᱨᱟᱹ ᱠᱮ ᱯᱩᱨᱟᱹ ᱡᱤᱱᱫᱮᱜᱤ ᱪᱟᱵᱟ ᱩᱛᱟᱹᱨ ᱮᱱᱟ᱾ ᱜᱟᱛᱮ ᱠᱚ, ᱛᱤᱦᱤᱧ ᱟᱵᱚ ᱵᱚᱱ ᱵᱟᱲᱟᱭᱟ ᱠᱤ ᱟᱵᱚᱣᱟᱜ ᱡᱷᱟᱲᱠᱷᱚᱸᱰ ᱨᱮ ᱥᱮ ᱯᱩᱨᱟᱹ ᱵᱷᱟᱨᱚᱛ ᱫᱮᱥ ᱨᱮ ᱱᱚᱣᱟ ᱢᱟᱭ ᱠᱷᱚᱱ ᱞᱮ ᱠᱟᱛᱮ ᱯᱩᱨᱟᱹ ᱥᱤᱛᱚᱢᱵᱚᱨ ᱛᱟᱠ ᱦᱟᱡᱟᱨᱚ ᱦᱟᱡᱟᱨᱚ ᱦᱚᱲ ᱵᱤᱧ ᱜᱮᱨ ᱛᱮᱠᱚ ᱜᱚᱡᱚᱜ ᱠᱟᱱᱟ᱾ ᱟᱨ ᱥᱚᱵᱥᱮ ᱡᱟᱫᱟ ᱥᱤᱠᱟᱨ ᱫᱚ ᱟᱛᱳ ᱫᱤᱥᱚᱢ ᱨᱮᱱ ᱡᱟᱦᱟᱸᱭ ᱦᱚᱲ ᱢᱮᱱᱟᱜ ᱵᱚᱱᱟ, ᱟᱵᱚ ᱜᱮᱵᱚᱱ ᱦᱩᱭᱩᱜ ᱠᱟᱱᱟ᱾ ᱱᱚᱣᱟ ᱨᱮᱱᱟᱜ ᱠᱟᱨᱚᱱ ᱫᱚ ᱪᱮᱫ ᱠᱟᱱᱟ? ᱪᱮᱫᱟᱜ ᱥᱮ ᱟᱵᱚ ᱫᱚ ᱩᱱᱟᱹᱜ ᱥᱮᱯᱴᱤ ᱡᱟᱭᱜᱟ ᱨᱮ ᱵᱟᱵᱚᱱ ᱛᱟᱦᱮᱸ ᱫᱟᱲᱮᱭᱟᱜ ᱠᱟᱱᱟ᱾ ᱱᱚᱣᱟ ᱨᱮᱱᱟᱜ ᱢᱮᱱ ᱠᱟᱨᱚᱱ ᱫᱚ ᱱᱚᱣᱟ ᱠᱟᱱ ᱜᱮᱭᱟ᱾ ᱟᱨ ᱥᱟᱹᱦᱤ ᱴᱟᱭᱤᱢ ᱨᱮ ᱥᱟᱹᱦᱤ ᱡᱟᱱᱠᱟᱨᱤ ᱵᱟᱹᱱᱩᱜ ᱛᱟᱵᱚᱱᱟ᱾ ᱜᱟᱛᱮ ᱠᱚ, ᱢᱤᱫᱴᱮᱡ ᱵᱚᱞᱤᱣᱩᱰ ᱨᱮᱱ ᱟᱹᱰᱤ ᱢᱟᱨᱟᱝ ᱦᱤᱨᱳ, ᱡᱟᱦᱟᱸ ᱫᱚ ᱟᱵᱚ ᱥᱟᱞᱢᱟᱱ ᱠᱷᱟᱱ ᱢᱮᱱᱛᱮ ᱵᱚᱱ ᱵᱟᱲᱟᱭᱮᱭᱟ, ᱩᱱᱤ ᱦᱚᱸ ᱢᱤᱫ ᱫᱷᱟᱣ ᱟᱭᱟᱜ ᱯᱷᱟᱨᱢ ᱦᱟᱣᱩᱥ ᱨᱮ ᱵᱤᱧ ᱮ ᱜᱮᱨ ᱞᱮᱫᱮᱭᱟ᱾ ᱟᱨ ᱵᱤᱧ ᱜᱮᱨ ᱠᱟᱛᱮ ᱵᱟᱫ ᱩᱱᱤ ᱫᱚ ᱠᱳᱭ ᱵᱚᱛᱚᱨ ᱵᱟᱭ ᱵᱩᱡᱷᱟᱹᱣ ᱞᱮᱫᱟ᱾ ᱪᱮᱫᱟᱜ ᱥᱮ ᱚᱱᱠᱟᱱ ᱦᱚᱲ ᱴᱷᱮᱱ ᱫᱚ ᱤᱱᱟᱹᱜ ᱡᱟᱹᱥᱛᱤ ᱯᱚᱭᱥᱟ ᱛᱟᱦᱮᱱ ᱠᱟᱱᱟ, ᱤᱱᱟᱹᱜ ᱡᱟᱹᱥᱛᱤ ᱰᱚᱠᱴᱚᱨᱟᱜ ᱠᱚᱱᱥᱟᱞᱴ ᱛᱟᱦᱮᱱ ᱠᱟᱱᱟ, ᱰᱚᱠᱴᱚᱨ ᱚᱲᱟᱜ ᱪᱟᱞᱟᱜ ᱦᱩᱭᱩᱜ ᱛᱟᱭᱟ ᱪᱮ ᱵᱟᱝ ᱦᱩᱭᱩᱜ ᱛᱟᱭ, ᱰᱚᱠᱴᱚᱨ ᱟᱭᱟᱜ ᱚᱲᱟᱜ ᱨᱮᱠᱚ ᱦᱤᱡᱩᱜᱼᱟ ᱟᱨ ᱩᱱᱤ ᱟᱭᱟᱜ ᱡᱤᱣᱤᱭᱮ ᱵᱟᱧᱪᱟᱣ ᱞᱮᱫᱟ᱾ ᱵᱟᱫᱽ ᱨᱮ ᱯᱟᱛᱟ ᱪᱟᱞᱟᱣ ᱮᱱᱟ ᱠᱤ ᱟᱭᱢᱟ ᱜᱟᱱ ᱦᱚᱲ ᱠᱚ ᱢᱮᱱᱮᱫ ᱛᱟᱦᱮᱱᱟ ᱠᱤ ᱩᱱᱤ ᱵᱤᱧ ᱫᱚ ᱵᱤᱥ ᱣᱟᱞᱟ ᱛᱟᱦᱮᱸ ᱞᱮᱱᱟ ᱥᱮ ᱵᱟᱭ ᱛᱟᱦᱮᱸ ᱞᱮᱱᱟ᱾ ᱜᱟᱛᱮ ᱠᱚ, ᱟᱜᱟᱨ ᱡᱟᱦᱟᱱᱤᱡ ᱵᱤᱧ ᱟᱜᱟᱨ ᱡᱟᱦᱟᱸᱭ ᱦᱚᱲᱮ ᱜᱮᱨ ᱠᱮᱫᱮᱭᱟ, ᱢᱮᱱᱠᱷᱟᱱ ᱟᱵᱚ ᱫᱚ ᱱᱚᱣᱟ ᱵᱟᱵᱚᱱ ᱵᱟᱲᱟᱭ ᱫᱟᱲᱮᱭᱟᱜᱼᱟ ᱠᱤ ᱩᱱᱤ ᱵᱤᱥ ᱣᱟᱞᱟ ᱠᱟᱱᱟᱭ ᱥᱮ ᱵᱟᱝ ᱠᱟᱱᱟᱭ᱾ ᱥᱟᱱᱟᱢ ᱠᱷᱚᱱ ᱞᱟᱦᱟᱨᱮ ᱰᱚᱠᱴᱚᱨ ᱵᱷᱤᱡᱤᱴ ᱡᱟᱹᱨᱩᱨᱤ ᱜᱮᱭᱟ᱾ ᱟᱯᱱᱟᱨ ᱵᱩᱫᱽᱫᱷᱤ, ᱟᱯᱱᱟᱨᱟᱜ ᱫᱤᱢᱟᱜᱽ ᱞᱟᱜᱟᱣ ᱫᱚ ᱟᱵᱚ ᱢᱟᱦᱝᱜᱟ ᱯᱟᱲᱟᱣ ᱫᱟᱲᱮᱭᱟᱵᱚᱱᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱜᱤᱨᱤᱰᱤᱦ ᱡᱮᱞᱟ ᱨᱮᱱᱟᱜ ᱢᱤᱫᱴᱮᱱ ᱚᱱᱠᱟᱱᱟᱜ ᱜᱷᱚᱴᱱᱟ, ᱟᱨ ᱱᱚᱣᱟ ᱜᱷᱚᱴᱱᱟ ᱨᱮ ᱢᱤᱫᱴᱮᱱ 18 ᱥᱟᱞ ᱨᱮᱱ ᱠᱚᱲᱟ ᱜᱤᱫᱽᱨᱟᱹᱣᱟᱜ ᱡᱤᱣᱤ ᱪᱟᱞᱟᱣ ᱮᱱᱟ᱾ ᱜᱟᱛᱮ ᱠᱚ, ᱱᱚᱣᱟ ᱜᱷᱚᱴᱱᱟ ᱫᱚ ᱟᱞᱮ ᱚᱲᱟᱜ ᱟᱹᱰᱤ ᱥᱩᱨ ᱨᱮᱭᱟᱜ ᱠᱟᱱᱟ, ᱡᱟᱦᱟᱸ ᱣᱟᱡᱟ ᱛᱮ ᱱᱩᱭ ᱠᱚᱲᱟ ᱜᱤᱫᱽᱨᱟᱹᱣᱟᱜ ᱧᱩᱛᱩᱢ ᱵᱟᱹᱧ ᱞᱟᱹᱭᱫᱟ, ᱟᱨ ᱵᱟᱝᱠᱷᱟᱱ ᱱᱚᱣᱟ ᱫᱚᱠᱚ ᱢᱮᱱᱟ ᱠᱤ ᱢᱤᱫᱴᱮᱱ ᱯᱟᱵᱽᱞᱤᱥᱤᱴᱤ ᱠᱮ ᱞᱤᱭᱮ ᱟᱢ ᱵᱷᱤᱰᱤᱭᱳᱢ ᱵᱟᱱᱟᱣ ᱫᱟ, ᱵᱷᱤᱭᱩᱡᱽ ᱠᱮ ᱞᱤᱭᱮ ᱵᱷᱤᱰᱤᱭᱳᱢ ᱵᱟᱱᱟᱣ ᱫᱟ᱾ ᱥᱤᱨᱤᱯ ᱟᱨ ᱥᱤᱨᱤᱯ ᱱᱚᱣᱟ ᱵᱷᱤᱰᱤᱭᱳ ᱫᱚ ᱟᱣᱟᱨᱱᱮᱥ ᱠᱮ ᱞᱤᱭᱮ ᱠᱟᱱᱟ, ᱚᱠᱚᱭ ᱦᱚᱲ ᱮᱠᱥᱯᱳᱡᱽ ᱞᱟᱹᱜᱤᱫ ᱫᱚ ᱵᱟᱝ, ᱟᱨ ᱚᱠᱚᱭ ᱦᱚᱲ ᱵᱟᱹᱲᱤᱡ ᱠᱟᱛᱷᱟ ᱢᱮᱛᱟᱣ ᱠᱚ ᱞᱟᱹᱜᱤᱫ ᱫᱚ ᱵᱟᱝ᱾ ᱱᱚᱣᱟ ᱫᱚ ᱢᱤᱫᱴᱮᱱ ᱟᱣᱟᱨᱱᱮᱥ ᱵᱷᱤᱰᱤᱭᱳ ᱠᱟᱱᱟ, ᱡᱟᱦᱟᱸᱛᱮ ᱟᱵᱚ ᱟᱣᱟᱨᱱᱮᱥ ᱦᱟᱛᱟᱣ ᱠᱟᱛᱮ ᱟᱵᱚᱣᱟᱜ ᱟᱯᱱᱟᱨᱟᱜ ᱡᱤᱣᱤ ᱵᱚᱱ ᱵᱟᱧᱪᱟᱣ ᱫᱟᱲᱮᱭᱟᱜᱼᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱚᱞ ᱛᱟᱵᱚᱱ ᱯᱮ᱾ ᱟᱨ ᱱᱚᱣᱟ ᱡᱟᱱᱠᱟᱨᱤ ᱟᱜᱟᱨ ᱛᱷᱚᱲᱟ ᱜᱟᱱ ᱯᱮ ᱵᱩᱡᱷᱟᱹᱣ ᱠᱟᱜ ᱢᱮᱱᱠᱷᱟᱱ, ᱛᱷᱚᱲᱟ ᱜᱟᱱ ᱵᱮᱥ ᱯᱮ ᱵᱩᱡᱷᱟᱹᱣ ᱠᱟᱜ ᱢᱮᱱᱠᱷᱟᱱ, ᱟᱯᱮ ᱨᱮᱱ ᱜᱟᱛᱮ ᱠᱚᱲᱟ, ᱟᱯᱮ ᱨᱮᱱ ᱫᱳᱥᱛ ᱭᱟᱨ ᱴᱷᱮᱱ ᱡᱟᱹᱨᱩᱲ ᱥᱮᱭᱟᱨ ᱛᱟᱵᱚᱱ ᱯᱮ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱟᱭᱢᱟ ᱟᱭᱢᱟ ᱥᱟᱨᱦᱟᱣ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱠᱷᱟᱹᱛᱤᱨ ᱛᱮ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ᱾ ᱟᱯᱮ ᱯᱮ ᱧᱮᱞ ᱫᱟᱲᱮᱭᱟᱜ ᱠᱟᱱ ᱜᱮᱭᱟ ᱛᱟᱭᱚᱢ ᱥᱮᱫ ᱛᱤᱱᱟᱹᱜ ᱡᱟᱹᱥᱛᱤ ᱫᱟᱜ ᱢᱮᱱᱟᱜᱼᱟ, ᱞᱮᱠᱤᱱ ᱫᱟᱜ ᱠᱷᱚᱱ ᱦᱚᱸ ᱡᱟᱹᱥᱛᱤ ᱤᱢᱯᱚᱨᱴᱮᱱᱥ ᱤᱧ ᱨᱮᱱ ᱚᱰᱤᱭᱮᱱᱥ ᱢᱮᱱᱟᱜ ᱠᱚᱣᱟ, ᱟᱨ ᱩᱱᱠᱩ ᱞᱟᱹᱜᱤᱫ ᱛᱮ ᱵᱷᱤᱰᱤᱭᱳ ᱵᱮᱱᱟᱣ ᱥᱤᱨᱤᱯ ᱢᱳᱵᱟᱭᱤᱞ ᱨᱮ ᱵᱮᱴᱨᱤ ᱛᱟᱦᱮᱱ ᱪᱟᱹᱦᱤ, ᱵᱟᱠᱤ ᱦᱟᱨ ᱥᱚᱢᱵᱷᱚᱵ ᱤᱧ ᱠᱳᱥᱤᱥ ᱛᱟᱵᱚᱱᱟ ᱢᱤᱫᱴᱮᱱ ᱱᱟᱭᱟ ᱵᱷᱤᱰᱤᱭᱳ ᱟᱹᱜᱩᱭ ᱨᱮᱱᱟᱜ, ᱱᱟᱭᱟ ᱟᱯᱰᱮᱴ ᱟᱹᱜᱩᱭ ᱨᱮᱱᱟᱜ᱾ ᱪᱮᱫᱟᱜ ᱥᱮ ᱱᱚᱣᱟ ᱪᱮᱱᱮᱞ ᱨᱮᱱᱟᱜ ᱯᱟᱨᱯᱟᱥ ᱠᱟᱱᱟ ᱟᱵᱚ ᱩᱱᱠᱩ ᱥᱟᱱᱛᱟᱞ ᱦᱚᱲ ᱦᱟᱨ ᱮᱠ ᱚᱱᱟ ᱡᱟᱱᱠᱟᱨᱤ, ᱡᱟᱦᱟᱸ ᱡᱟᱱᱠᱟᱨᱤ ᱨᱮᱱᱟᱜ ᱡᱚᱨᱩᱨᱚᱛ ᱢᱮᱱᱟᱜ ᱛᱟᱵᱚᱱᱟ᱾ ᱢᱟ ᱮᱱᱠᱷᱟᱱ ᱛᱤᱦᱤᱧᱟᱜ ᱱᱚᱣᱟ ᱵᱷᱤᱰᱤᱭᱳ ᱨᱮᱫᱚ ᱟᱭᱢᱟ ᱟᱭᱢᱟ ᱥᱟᱨᱦᱟᱣ᱾ ᱧᱟᱯᱟᱢ ᱠᱟᱱᱟ ᱵᱚᱱ ᱟᱨ ᱢᱤᱫᱴᱮᱱ ᱵᱷᱤᱰᱤᱭᱳ ᱨᱮ᱾ ᱢᱟ ᱮᱱᱠᱷᱟᱱ ᱤᱧ ᱛᱚᱨᱚᱯ ᱥᱮᱫ ᱠᱷᱚᱱ ᱡᱚᱦᱟᱨ᱾